ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ ᱵᱚᱱ ᱧᱮᱞ ᱞᱮᱜᱮ᱾ ᱪᱟᱞᱟᱣᱮᱱ 2021 15 ᱡᱩᱞᱟᱭ ᱦᱤᱞᱚᱜ ᱥᱟᱺᱜᱤᱧ ᱫᱤᱥᱚᱢ ᱤᱭᱩᱨᱳᱯ ᱥᱮᱨᱢᱟ ᱡᱟᱹᱲᱤ ᱛᱮ ᱞᱟᱞᱮ ᱪᱟᱯᱮ ᱞᱮᱱᱟ᱾ ᱱᱟᱹᱭ ᱱᱟᱞᱟ ᱜᱟᱰᱟ ᱫᱟᱜ ᱛᱮ ᱥᱟᱨᱟᱲ ᱞᱮᱱᱟ᱾ ᱚᱲᱟᱜ ᱫᱩᱣᱟᱹᱨ ᱡᱷᱚᱛᱚ ᱫᱷᱟᱥᱟᱣ ᱵᱚᱦᱮᱞ ᱞᱮᱱᱟ᱾ ᱚᱱᱟ ᱥᱟᱶᱛᱮ ᱡᱟᱨᱢᱟᱱᱤ ᱨᱮᱱᱟᱜ ᱤᱱᱥᱩᱞ ᱟᱨ ᱟᱦᱚᱨ ᱜᱟᱰᱟ ᱦᱚᱸ ᱵᱟᱱ ᱮᱱᱟ᱾ ᱚᱱᱟ ᱵᱟᱱ ᱫᱟᱜ ᱛᱮ 33 ᱦᱚᱲ ᱠᱚ ᱜᱚᱡ ᱵᱩᱨ ᱮᱱᱟ, ᱥᱟᱶᱛᱮ ᱟᱹᱰᱤᱜᱟᱱ ᱦᱚᱲ ᱠᱚᱜᱮ ᱠᱚ ᱵᱚᱦᱮᱞ ᱟᱫ ᱞᱮᱱᱟ᱾ ᱫᱚᱥᱟᱨ ᱠᱷᱚᱵᱚᱨ ᱵᱚᱱ ᱧᱮᱞ ᱞᱮᱜᱮ᱾ ᱦᱤᱡᱩᱜ ᱠᱟᱱ 2021 25 ᱡᱩᱞᱟᱭ ᱦᱤᱞᱚᱜ ᱯᱚᱪᱷᱤᱢ ᱵᱟᱝᱞᱟ ᱨᱤᱱᱤᱡ ᱥᱤᱨᱟᱹ ᱢᱚᱱᱛᱨᱤ ᱢᱟᱹᱱᱤᱡ ᱢᱚᱢᱚᱛᱟ ᱵᱟᱱᱟᱨᱡᱤ ᱫᱤᱞᱞᱤ ᱫᱟᱬᱟᱱ ᱠᱤᱱ ᱥᱮᱱᱚᱜᱼᱟ ᱢᱮᱱᱛᱮ ᱵᱟᱲᱟᱭ ᱟᱠᱟᱱᱟ᱾ ᱚᱱᱟ ᱚᱠᱛᱚ ᱨᱮ ᱟᱹᱠᱤᱱ ᱟᱵᱚ ᱫᱤᱥᱚᱢ ᱨᱤᱱᱤᱡ ᱢᱟᱨᱟᱝ ᱜᱚᱢᱠᱮ ᱢᱟᱹᱱ ᱱᱚᱨᱮᱱᱫᱨᱚ ᱢᱳᱫᱤ ᱥᱟᱶᱛᱮ ᱟᱵᱚ ᱫᱤᱥᱚᱢ ᱨᱤᱱᱤᱡ ᱫᱤᱥᱚᱢ ᱜᱚᱢᱠᱮ ᱢᱟᱹᱱ ᱨᱟᱢᱱᱟᱛᱷ ᱠᱳᱵᱤᱱᱫ ᱴᱷᱮᱱ ᱠᱤᱱ ᱥᱮᱴᱮᱨ ᱠᱟᱛᱮ ᱧᱮᱯᱮᱞ ᱨᱚᱯᱚᱲᱚᱜᱼᱟ ᱠᱤᱱ ᱢᱮᱱᱛᱮ ᱠᱷᱚᱵᱚᱨ ᱵᱟᱲᱟᱭ ᱟᱠᱟᱱᱟ᱾ ᱛᱮᱥᱟᱨ ᱠᱷᱚᱵᱚᱨ ᱵᱚᱱ ᱧᱮᱞ ᱞᱮᱜᱮ᱾ ᱧᱮᱞ ᱛᱮᱢᱟ ᱵᱚᱛᱚᱨ ᱜᱮ, ᱠᱟᱹᱢᱤ ᱛᱟᱠᱚ ᱢᱟ ᱦᱟᱦᱟᱲᱟ ᱜᱮ᱾ ᱪᱤᱠᱟᱹᱢ ᱥᱩᱨᱩᱜ ᱱᱚᱝᱠᱟᱱ ᱵᱮᱲᱟ ᱨᱮ? ᱡᱤᱣᱤ ᱛᱟᱢ ᱢᱟ ᱞᱩᱠᱩᱫ ᱞᱩᱠᱩᱫ, ᱢᱚᱱᱮ ᱛᱟᱢ ᱢᱟ ᱟᱹᱴᱩ ᱯᱟᱹᱴᱩ᱾ ᱪᱤᱠᱟᱹᱢ ᱥᱩᱨᱩᱜ ᱱᱤᱥᱚᱱ ᱚᱠᱛᱚ ᱨᱮ? ᱪᱟᱞᱟᱣᱮᱱ 2021 14 ᱡᱩᱞᱟᱭ ᱦᱤᱞᱚᱜ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱞᱚᱠ ᱱᱚᱲᱜᱚᱸᱡᱟ ᱡᱟᱯᱟᱜ ᱠᱷᱩᱲᱤᱯᱟᱲ ᱟᱹᱛᱩ ᱨᱮ ᱡᱷᱟᱨᱠᱷᱚᱸᱰ ᱠᱷᱚᱱ ᱠᱚ ᱯᱟᱨᱚᱢ ᱦᱮᱡ ᱟᱠᱟᱱ ᱜᱟᱫᱮᱞ ᱦᱟᱹᱛᱤ ᱵᱷᱤᱛᱤᱨ ᱠᱷᱚᱱ ᱪᱷᱤᱱᱜᱟᱹᱣ ᱟᱠᱟᱱ ᱵᱟᱨᱭᱟ ᱫᱟᱱᱛᱟ ᱦᱟᱹᱛᱤ ᱴᱚᱞᱟ ᱥᱮᱱ ᱠᱤᱱ ᱵᱚᱞᱚ ᱞᱮᱱᱟ᱾ ᱚᱲᱟᱜ ᱠᱟᱸᱛ ᱨᱟᱹᱯᱩᱫ ᱟᱛᱮ, ᱵᱟᱺᱫᱤ ᱦᱩᱲᱩ ᱵᱚᱜᱚᱡ ᱠᱟᱛᱮ, ᱦᱩᱲᱩ ᱡᱚᱢ ᱥᱟᱶᱛᱮ ᱜᱚᱴᱟ ᱠᱤᱱ ᱪᱷᱤᱛᱭᱟᱹᱣ ᱞᱟᱜᱼᱟ᱾ ᱱᱚᱣᱟ ᱧᱮᱞᱛᱮ ᱴᱚᱞᱟ ᱯᱟᱲᱟ ᱨᱮᱱ ᱦᱚᱲ ᱠᱚ ᱵᱚᱛᱚᱨ ᱜᱮᱠᱚ ᱟᱹᱭᱠᱟᱹᱣᱮᱫᱼᱟ᱾ ᱱᱤᱛᱚᱜ ᱵᱚᱱ ᱧᱮᱞ ᱞᱮᱜᱮ ᱯᱩᱱᱟᱱ ᱠᱷᱚᱵᱚᱨ᱾ ᱡᱷᱤᱡ ᱡᱚᱝ ᱢᱮ ᱢᱟᱱᱣᱟ, ᱡᱷᱤᱡ ᱡᱚᱝ ᱢᱮ, ᱫᱟᱲᱮ ᱢᱮᱱᱟᱜ ᱛᱟᱢ ᱠᱷᱟᱱ ᱫᱚ ᱴᱷᱮᱞᱟᱣ ᱡᱷᱤᱡ ᱢᱮ᱾ ᱴᱷᱤᱠ ᱚᱱᱠᱟ ᱜᱮ ᱱᱚᱣᱟ ᱠᱚᱨᱳᱱᱟ ᱟᱡᱟᱨ ᱛᱮ ᱠᱟᱨᱦᱟᱲ ᱯᱟᱴᱮᱫ ᱟᱠᱟᱱ ᱥᱤᱞᱯᱤᱧ ᱦᱚᱸ ᱫᱤᱱᱟᱹᱢ ᱜᱮ ᱡᱷᱤᱡ ᱡᱷᱤᱡ ᱛᱮᱜᱮ ᱵᱟᱝ ᱡᱷᱤᱡᱩᱜ ᱠᱟᱱᱟ᱾ ᱥᱚᱨᱠᱟᱨᱮ ᱱᱮᱰᱟ ᱵᱩᱴᱟᱹ ᱞᱮᱫ ᱛᱟᱹᱨᱤᱠᱷ 2021 16 ᱡᱩᱞᱟᱭ ᱦᱤᱞᱚᱜ ᱠᱟᱨᱦᱟᱲ ᱯᱟᱴᱮᱫ ᱮ ᱨᱟᱲᱟᱭᱟ ᱢᱮᱱᱛᱮ ᱴᱷᱟᱹᱣᱠᱟᱹ ᱞᱮᱫ ᱨᱮᱦᱚᱸ, ᱠᱚᱨᱳᱱᱟ ᱟᱡᱟᱨ ᱛᱮ ᱢᱟᱹᱱᱢᱤ ᱠᱚ ᱵᱟᱹᱲᱛᱤ ᱠᱚ ᱥᱤᱵᱟᱹᱲ ᱦᱚᱪᱚᱭᱮᱱ ᱛᱮ 2021 ᱚᱜᱚᱥᱴ ᱫᱷᱟᱹᱵᱤᱡ ᱠᱟᱨᱦᱟᱲ ᱯᱟᱴᱮᱫ ᱜᱮ ᱛᱟᱦᱮᱱᱟ ᱢᱮᱱᱛᱮ ᱳᱰᱤᱥᱟ ᱨᱤᱱᱤᱡ ᱥᱤᱨᱟᱹ ᱢᱚᱱᱛᱨᱤ ᱜᱚᱢᱠᱮ ᱛᱤᱠᱤᱱ ᱠᱤᱱ ᱞᱟᱹᱭ ᱥᱚᱫᱚᱨ ᱟᱠᱟᱫᱼᱟ᱾ ᱢᱩᱪᱟᱹᱫ ᱠᱷᱚᱵᱚᱨ ᱵᱚᱱ ᱧᱮᱞ ᱞᱮᱜᱮ᱾ ᱦᱤᱡᱩᱜ ᱠᱟᱱ 2021 ᱟᱨ 18 ᱟᱨ 19 ᱡᱩᱞᱟᱭ ᱦᱤᱞᱚᱜ ᱳᱰᱤᱥᱟ ᱯᱚᱱᱚᱛ ᱨᱮ ᱡᱟᱲᱜᱮ ᱡᱟᱹᱯᱩᱫ ᱥᱟᱶᱛᱮ ᱦᱩᱰᱩᱨ ᱵᱤᱡᱽᱞᱤ ᱟᱛᱮ ᱫᱟᱜᱟᱭ ᱢᱮᱱᱛᱮ ᱳᱰᱤᱥᱟ ᱯᱚᱱᱚᱛ ᱨᱤᱱᱤᱡ ᱫᱟᱜ ᱠᱷᱚᱸᱫᱽᱨᱚᱱᱤᱭᱟᱹ ᱞᱟᱹᱭ ᱯᱷᱚᱴᱮᱞ ᱟᱠᱟᱫᱼᱟᱭ᱾ ᱚᱱᱟᱛᱮ ᱥᱟᱱᱟᱢ ᱪᱟᱹᱥᱤ ᱠᱚᱴᱷᱮᱱ ᱜᱮ ᱱᱮᱦᱚᱨ ᱛᱟᱦᱮᱱ ᱠᱟᱱᱟ, ᱦᱩᱰᱩᱨ ᱵᱤᱡᱽᱞᱤ ᱫᱟᱜ ᱡᱟᱹᱲᱤ ᱚᱠᱛᱚ ᱨᱮ ᱫᱟᱨᱮ ᱵᱩᱴᱟᱹ ᱟᱨ ᱵᱟᱹᱫᱽ ᱠᱷᱮᱛ ᱠᱚᱨᱮ ᱵᱟᱝ ᱛᱟᱦᱮᱸ ᱠᱟᱛᱮ ᱟᱯᱟᱱ ᱟᱹᱯᱤᱱ ᱚᱲᱟᱜ ᱠᱚᱨᱮ ᱵᱚᱱ ᱛᱟᱦᱮᱱ ᱢᱟ᱾ ᱟᱯᱱᱟᱨᱟᱜ ᱡᱤᱣᱤ ᱫᱚ ᱟᱯᱱᱟᱨ ᱛᱮᱜᱮ ᱵᱚᱱ ᱵᱟᱧᱪᱟᱣ ᱢᱟ᱾ ᱛᱮᱦᱮᱧᱟᱜ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ, ᱵᱩᱜᱤ ᱟᱨ ᱵᱟᱹᱲᱤᱡ ᱥᱟᱱᱟᱢ ᱠᱚᱛᱮ ᱜᱮᱵᱚ ᱛᱩᱞᱟᱹ ᱡᱚᱠᱷᱟᱭᱟ᱾ ᱥᱟᱹᱨᱤᱭᱟᱜ ᱫᱚ ᱛᱤᱥ ᱦᱚᱸ ᱵᱟᱭ ᱩᱠᱩᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾